ᱡᱚᱦᱟᱨ᱾ ᱳᱰᱤᱥᱟ, ᱢᱚᱭᱩᱨᱵᱷᱚᱸᱡᱽ ᱰᱤᱥᱴᱨᱤᱠᱴ, ᱱᱚᱣᱟ ᱦᱩᱭᱩᱜ ᱠᱟᱱᱟ ᱠᱚᱯᱛᱤᱯᱚᱫᱟ ᱵᱞᱚᱠ᱾ ᱱᱚᱣᱟ ᱠᱚᱯᱛᱤᱯᱚᱫᱟ ᱵᱞᱚᱠ ᱱᱩᱲᱛᱟᱹ ᱠᱚᱥᱟ ᱟᱹᱛᱩ ᱨᱮ ᱟᱹᱞᱤᱧ ᱡᱟᱦᱟᱸ ᱜᱨᱟᱣᱩᱱᱰ ᱡᱤᱨᱳ ᱨᱮᱞᱤᱧ ᱛᱤᱸᱜᱩ ᱟᱠᱟᱱᱟ, ᱱᱚᱣᱟ ᱟᱹᱛᱩ ᱛᱟᱞᱟᱛᱮ ᱡᱚᱛᱚ ᱫᱤᱱ 150ᱴᱤ ᱰᱚᱢᱯᱚᱨ JCB ᱦᱤᱡᱩᱜ ᱥᱮᱱᱚᱜᱼᱟ᱾ ᱚᱱᱟ ᱠᱷᱟᱹᱛᱤᱨ ᱱᱚᱣᱟ ᱟᱹᱛᱩ ᱫᱚ ᱞᱚᱥᱚᱫ ᱨᱮᱜᱮ ᱛᱟᱦᱮᱱᱟ᱾ ᱵᱟᱨ ᱵᱟᱨ ᱯᱩᱱ ᱥᱮᱨᱢᱟ ᱠᱚ ᱡᱟᱱᱟᱣ ᱟᱫᱮᱭᱟ ᱥᱚᱨᱠᱟᱨ, ᱛᱚᱦᱥᱤᱞᱫᱟᱨ, ᱠᱚᱞᱮᱠᱴᱚᱨ, ᱚᱠᱚᱭ ᱦᱚᱸ ᱵᱟᱠᱚ ᱟᱸᱡᱚᱢ ᱞᱟᱜᱼᱟ᱾ ᱚᱱᱟ ᱠᱷᱟᱹᱛᱤᱨ ᱛᱮᱦᱮᱧ ᱟᱹᱛᱩ ᱦᱚᱲ, ᱢᱟᱹᱡᱷᱤ, ᱯᱟᱨᱟᱱᱤᱠ, ᱜᱚᱰᱮᱛ, ᱡᱚᱛᱚ ᱦᱚᱲ ᱠᱚ ᱫᱩᱲᱩᱵ ᱢᱤᱫ ᱠᱟᱛᱮ ᱠᱚ ᱨᱚᱯᱚᱲ ᱟᱠᱟᱱᱟ ᱡᱮ ᱥᱚᱨᱠᱟᱨ ᱧᱩᱛᱩᱢ ᱛᱮ ᱢᱤᱫᱴᱤᱡ ᱠᱮᱥ ᱠᱚ ᱮᱢᱟ᱾ ᱚᱱᱟ ᱠᱷᱟᱹᱛᱤᱨ ᱟᱠᱚ ᱠᱚ ᱢᱤᱴᱤᱝ ᱟᱠᱟᱫᱼᱟ᱾ ᱟᱹᱞᱤᱧ ᱜᱮ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ, ᱱᱤᱭᱩᱡᱽ ᱥᱟᱱᱛᱟᱞ᱾ ᱢᱤᱫᱴᱮᱱ ᱱᱟᱜᱚᱨᱤᱠ ᱨᱮᱭᱟᱜ ᱚᱫᱷᱤᱠᱟᱨ ᱮᱵᱚᱝ 243 ᱨᱮ ᱚᱱᱟ ᱨᱮᱭᱟᱜ M ᱨᱮ ᱡᱟᱦᱟᱸ ᱢᱮᱱᱟᱜᱼᱟ ᱥᱮ ZC ᱨᱮ ᱡᱟᱦᱟᱸ ᱵᱮᱵᱚᱥᱛᱷᱟ ᱢᱮᱱᱟᱜᱼᱟ, M ᱨᱮᱢᱟ ᱡᱟᱦᱟᱸ ᱢᱮᱱᱟᱜᱼᱟ, G ᱨᱮᱢᱟ ᱡᱟᱦᱟᱸ ᱢᱮᱱᱟᱜᱼᱟ᱾ ᱦᱩᱭᱩᱜ ᱠᱟᱱᱟ ᱥᱮᱨᱟᱞ ᱢᱩᱨᱢᱩ᱾ ᱟᱹᱛᱩ? ᱱᱩᱲᱛᱟᱹ ᱜᱚᱥᱟ᱾ ᱞᱟᱹᱭ ᱵᱤᱱ ᱪᱮᱫ? ᱟᱞᱮ ᱱᱚᱜᱼᱚ ᱱᱟ ᱜᱟᱹᱲᱤ ᱜᱷᱟᱴ ᱚᱱᱩᱥᱟᱨ ᱛᱮ ᱱᱟᱦᱟᱜ ᱱᱚᱰᱮ ᱟᱞᱮ ᱱᱚᱣᱟ ᱦᱚᱨ ᱠᱚ ᱟᱹᱰᱤᱜᱟᱱ ᱠᱷᱟᱨᱟᱯ ᱪᱟᱵᱟ ᱟᱠᱟᱱᱟ᱾ ᱟᱨ ᱵᱟᱨᱭᱟ ᱵᱟᱨᱭᱟ JCB ᱵᱚᱞᱚ ᱟᱠᱟᱱᱟ ᱜᱟᱰᱟ ᱨᱮ᱾ ᱰᱚᱢᱯᱷᱚᱨ ᱦᱟᱨᱟᱦᱟᱨᱤ 50ᱴᱤ ᱜᱟᱱ ᱞᱟᱹᱜᱩ ᱟᱠᱟᱱᱟ᱾ ᱟᱹᱰᱤᱜᱟᱱ ᱞᱚᱥᱚᱫ ᱟᱠᱟᱱ ᱛᱮ ᱜᱤᱫᱽᱨᱟᱹ ᱠᱚ ᱥᱠᱩᱞ ᱵᱟᱠᱚ ᱪᱟᱞᱟᱣ ᱫᱟᱲᱮᱭᱟᱜ ᱠᱟᱱᱟ᱾ ᱡᱤᱵᱟ ᱥᱤᱵᱟ ᱦᱚᱸᱠᱚ ᱫᱟᱲᱮᱭᱟᱜ ᱠᱟᱱᱟ᱾ ᱞᱚᱥᱚᱫᱚᱜ ᱠᱟᱱᱟ ᱫᱚᱛᱚ ᱯᱮᱱᱴ ᱠᱚᱦᱚᱸ᱾ ᱚᱝᱜᱚᱱᱵᱟᱲᱤ ᱦᱚᱸᱠᱚ ᱪᱟᱞᱟᱣ ᱫᱟᱲᱮᱭᱟᱜ ᱠᱟᱱᱟ᱾ ᱠᱟᱹᱴᱤᱡ ᱜᱤᱫᱽᱨᱟᱹ ᱥᱮ, ᱟᱫᱚ ᱩᱛᱤᱥ ᱛᱮ ᱟᱫᱚ ᱚᱱᱟ ᱵᱟᱝᱟᱜ ᱛᱟᱠᱚᱣᱟ ᱟᱫᱚ ᱥᱠᱩᱞ ᱦᱚᱸ ᱟᱫᱚ᱾ ᱛᱤᱱᱟᱹᱜ ᱮᱢ ᱫᱟᱞᱮᱭᱟ ᱜᱤᱫᱽᱨᱟᱹ ᱦᱚᱸ? ᱟᱪᱪᱷᱟ, ᱵᱟᱝᱟᱜ ᱠᱟᱱᱟ ᱠᱚ᱾ ᱵᱟᱝᱟᱜ ᱠᱟᱱ ᱛᱟᱠᱚᱣᱟ᱾ ᱟᱨ ᱛᱤᱱᱟᱹᱜ ᱠᱟᱹᱪᱩᱨ ᱠᱟᱹᱪᱩᱨᱚᱜᱼᱟ᱾ ᱟᱫᱚ ᱡᱟᱹᱛᱤ ᱟᱞᱮ ᱞᱮ ᱢᱮᱱ ᱵᱟᱲᱟᱭᱮᱫᱼᱟ, ᱥᱚᱨᱠᱟᱨ ᱥᱚᱨᱠᱟᱨ ᱯᱮ ᱞᱟᱹᱭ ᱟᱫᱮ ᱛᱟᱦᱮᱸᱫ? ᱦᱚᱸ ᱞᱮ ᱞᱟᱹᱭ ᱟᱠᱟᱫᱮᱭᱟ, ᱟᱹᱰᱤ ᱜᱟᱱ ᱜᱮ᱾ ᱥᱚᱨᱯᱚᱧᱪ ᱞᱮ ᱞᱟᱹᱭ ᱟᱫᱮᱭᱟ, ᱛᱚᱦᱥᱤᱞ ᱞᱮ ᱞᱟᱹᱭ ᱟᱠᱟᱫᱮᱭᱟ᱾ ᱥᱚᱨᱯᱚᱧᱪ ᱫᱚ ᱚᱠᱚᱭ? ᱟᱞᱮ ᱦᱩᱭᱩᱜ ᱠᱟᱱᱟ ᱚᱸᱰᱮ ᱜᱩᱲᱤ ᱵᱩᱲᱤᱭᱟᱹ᱾ ᱨᱚᱛᱷᱚ ᱦᱤᱨᱟᱹ ᱥᱚᱨᱮᱱ, ᱨᱚᱛᱷᱚ ᱵᱩᱲᱦᱤ ᱦᱤᱨᱟᱹ ᱥᱚᱨᱮᱱ᱾ ᱟᱹᱰᱤ ᱜᱟᱱ ᱞᱮ ᱞᱟᱹᱭ ᱟᱠᱟᱫ ᱠᱚᱜᱮᱭᱟ, ᱩᱫᱽᱲᱟᱹ ᱦᱚᱸᱞᱮ ᱪᱟᱞᱟᱣ ᱞᱮᱱ ᱜᱮᱭᱟ, ᱵᱟᱨᱤᱯᱟᱫᱟ ᱦᱚᱸᱞᱮ ᱪᱟᱞᱟᱣ ᱟᱠᱟᱱ ᱜᱮᱭᱟ, ᱵᱟᱠᱚ ᱟᱸᱡᱚᱢᱮᱫ ᱛᱟᱞᱮᱭᱟ ᱟᱸᱡᱚᱢ ᱜᱮ᱾ ᱛᱤᱱᱟᱹᱜ ᱟᱫᱚᱢ ᱞᱟᱹᱭᱟ ᱟᱫᱚ? ᱟᱫᱚ ᱵᱟᱠᱚ ᱟᱸᱡᱚᱢ ᱠᱷᱟᱱ ᱪᱮᱫ ᱯᱮ ᱪᱤᱠᱟᱹᱭᱟ? ᱟᱫᱚ ᱵᱟᱠᱚ ᱟᱸᱡᱚᱢᱮᱫ ᱠᱷᱟᱱ ᱫᱚ ᱦᱟᱸᱜ ᱞᱮ ᱨᱟᱹᱜᱤ ᱪᱟᱵᱟ ᱟᱠᱟᱱᱟ ᱟᱹᱰᱤ ᱜᱟᱱ ᱟᱞᱮ ᱢᱟ᱾ ᱱᱤᱛᱚᱜ ᱠᱮᱥ ᱜᱮ ᱱᱟᱦᱟᱜ ᱞᱮ ᱢᱮᱱᱮᱫᱼᱟ ᱟᱫᱚ᱾ ᱥᱚᱨᱠᱟᱨ ᱯᱮ ᱠᱮᱥᱟᱭᱟ? ᱥᱚᱨᱠᱟᱨ ᱞᱮ ᱠᱮᱥᱟᱭᱟ ᱟᱫᱚ᱾ ᱧᱩᱛᱩᱢ ᱫᱚ ᱦᱩᱭᱩᱜ ᱠᱟᱱᱟ ᱢᱟᱛᱤ ᱥᱚᱨᱮᱱ᱾ ᱟᱹᱛᱩ? ᱟᱹᱛᱩ ᱫᱚ ᱱᱚᱲᱛᱮ ᱠᱚᱥᱟ ᱛᱟᱞᱮ᱾ ᱟᱯᱮ ᱴᱚᱞᱟ ᱨᱮ ᱪᱮᱫ ᱯᱮ ᱚᱥᱩᱵᱤᱫᱷᱟ ᱟᱠᱟᱱᱟ? ᱟᱞᱮᱭᱟᱜ ᱴᱚᱞᱟ ᱨᱮᱞᱮ ᱚᱥᱩᱵᱤᱫᱷᱟᱜ ᱠᱟᱱᱟ, ᱵᱟᱹᱞᱤᱜᱷᱟᱴ ᱠᱚ ᱠᱷᱩᱞᱟᱹᱣ ᱟᱠᱟᱫᱼᱟ, ᱚᱱᱟ ᱠᱷᱟᱹᱛᱤᱨ ᱞᱮ ᱚᱥᱩᱵᱤᱫᱷᱟᱜ ᱠᱟᱱᱟ᱾ ᱡᱟᱹᱥᱛᱤ ᱛᱮ ᱜᱟᱹᱰᱤ ᱨᱮ, ᱥᱮᱬᱟ ᱜᱟᱹᱰᱤ, ᱰᱚᱢᱯᱷᱚᱨ ᱜᱟᱹᱰᱤ ᱨᱮ ᱵᱟᱹᱞᱤ ᱯᱮᱨᱮᱡᱮᱜᱼᱟᱭ᱾ ᱛᱟᱨᱯᱚᱨᱮ ᱜᱟᱰᱟ ᱦᱚᱸ ᱥᱚᱠᱛᱚ ᱜᱟᱹᱦᱤᱨ ᱟᱠᱟᱱᱟ, ᱥᱚᱠᱛᱚ ᱜᱟᱹᱦᱤᱨᱚᱜ ᱠᱟᱱᱟ᱾ ᱫᱷᱟᱨᱮ ᱦᱚᱸ ᱚᱛᱲᱟᱭ ᱡᱚᱢᱮᱜᱼᱟ, ᱡᱟᱭᱜᱟ ᱦᱚᱸ ᱱᱚᱰᱮ ᱱᱚᱜᱼᱚᱭ ᱧᱮᱞᱮᱫᱼᱟ ᱯᱮ ᱜᱟᱰᱟ ᱫᱷᱟᱨᱮ ᱨᱮ ᱛᱟᱞᱮ ᱚᱲᱟᱜ ᱵᱟᱲᱜᱮ, ᱚᱱᱟ ᱠᱚᱦᱚᱸ ᱚᱛᱲᱟ ᱤᱫᱤ ᱪᱟᱵᱟᱭᱮᱜᱼᱟᱭ᱾ ᱟᱨ ᱦᱟᱲᱟᱢ ᱦᱚᱲ ᱵᱩᱲᱦᱤ ᱮᱨᱟ ᱠᱚᱦᱚᱸ ᱛᱩᱯᱩᱱ ᱟᱬᱜᱚ ᱨᱟᱠᱟᱵ ᱦᱚᱸᱠᱚ ᱦᱚᱭᱨᱟᱱᱚᱜ ᱠᱟᱱᱟ, ᱜᱤᱫᱽᱨᱟᱹ ᱠᱚᱦᱚᱸ ᱠᱚ ᱦᱚᱭᱨᱟᱱᱚᱜ ᱠᱟᱱ ᱛᱟᱞᱮᱭᱟ᱾ ᱜᱟᱰᱟ ᱦᱚᱸ ᱥᱚᱠᱛᱚ ᱠᱚ ᱜᱟᱹᱦᱤᱨ ᱠᱮᱫ ᱠᱷᱟᱱ ᱫᱟᱜ ᱦᱚᱸ ᱟᱹᱰᱤ ᱜᱮ ᱛᱟᱦᱮᱱ ᱠᱟᱱᱟ᱾ ᱥᱚᱲᱚᱠ ᱦᱚᱸ ᱥᱚᱠᱛᱚ ᱞᱚᱥᱚᱫᱚᱜ ᱠᱟᱱ ᱛᱟᱞᱮᱭᱟ᱾ ᱥᱚᱨᱠᱟᱨ ᱯᱮ ᱞᱟᱹᱭᱟᱫᱮ ᱛᱟᱦᱮᱸᱫ? ᱥᱚᱨᱠᱟᱨ ᱦᱚᱸᱞᱮ ᱞᱟᱹᱭᱟᱫᱮ ᱛᱟᱦᱮᱸᱫ ᱡᱮ ᱩᱱᱤ ᱪᱮᱫ ᱦᱚᱸ ᱟᱞᱮᱭᱟᱜ ᱨᱚᱲ ᱜᱮ ᱵᱟᱭ ᱟᱸᱡᱚᱢᱮᱜᱼᱟ᱾ ᱚᱞ ᱠᱚᱦᱚᱸ ᱵᱟᱨ ᱯᱮ ᱫᱷᱟᱣ ᱞᱮ ᱮᱢ ᱟᱠᱟᱫᱼᱟ, ᱥᱚᱨᱯᱚᱧᱪ ᱠᱚ, ᱛᱚᱦᱥᱤᱞ ᱠᱚ ᱴᱷᱮᱱ ᱠᱚ, ᱠᱚᱞᱮᱠᱴᱚᱨ, ᱥᱚᱵ ᱠᱚᱞᱮᱠᱴᱚᱨ ᱠᱷᱚᱱ ᱜᱚᱴᱟ ᱜᱮ ᱚᱞ ᱞᱮ ᱮᱢ ᱟᱠᱟᱫᱼᱟ᱾ ᱥᱚᱨᱯᱚᱧᱪ ᱪᱮᱫ ᱮ ᱢᱮᱱᱮᱫᱼᱟ? ᱥᱚᱨᱯᱚᱧᱪ ᱢᱟ ᱚᱱᱮ ᱢᱮᱱ ᱠᱮᱜᱼᱟ, ᱦᱚᱸ ᱦᱚᱸ ᱵᱩᱡᱷᱟᱹᱣᱟᱹᱧ ᱱᱟᱦᱟᱜ, ᱩᱠᱩᱨ ᱵᱟᱭ ᱵᱩᱡᱷᱟᱹᱣᱮᱫ᱾ ᱡᱚᱛᱚ ᱜᱮᱠᱚ ᱢᱮᱛᱟᱞᱮ ᱠᱟᱱᱟ, ᱦᱚᱸ ᱵᱩᱡᱷᱟᱹᱣᱟᱹᱧ ᱱᱟᱦᱟᱜ᱾ ᱚᱠᱚᱭ ᱥᱚᱨᱯᱚᱧᱪ ᱠᱟᱱᱟ ᱛᱟᱯᱮ? ᱟᱹᱞᱤᱧᱟᱜ ᱧᱩᱛᱩᱢ ᱫᱚ ᱯᱷᱟᱹᱜᱩ ᱥᱚᱨᱮᱱ᱾ ᱟᱹᱛᱩ? ᱱᱩᱲᱛᱟᱹ ᱠᱚᱥᱟ᱾ ᱢᱟ ᱞᱟᱹᱭ ᱵᱤᱱ᱾ ᱟᱫᱚ ᱱᱚᱣᱟ ᱵᱟᱹᱞᱤᱜᱷᱟᱴ ᱥᱚᱨᱠᱟᱨ ᱱᱤᱞᱟᱹᱢᱮ ᱮᱢ ᱟᱠᱟᱫ, ᱱᱚᱣᱟ ᱫᱚ ᱦᱩᱭᱩᱜ ᱠᱟᱱᱟ ᱡᱚᱱᱚᱠᱯᱩᱨ ᱵᱚᱡᱚᱨᱯᱩᱨ ᱵᱟᱹᱞᱤᱜᱷᱟᱴ ᱱᱟᱜ, ᱠᱤᱱᱛᱩ ᱵᱟᱹᱞᱤ ᱫᱚ ᱩᱴᱷᱟᱹᱜ ᱠᱟᱱᱟ ᱱᱩᱲᱛᱟᱹ ᱠᱚᱥᱟ ᱜᱷᱟᱴ ᱠᱷᱚᱡᱟᱜ᱾ ᱟᱫᱚ ᱩᱴᱷᱟᱹᱜ ᱠᱟᱱᱟ, JCB ᱛᱮ ᱟᱹᱰᱤ ᱤᱫᱤᱭᱟ, ᱵᱟᱵᱟᱨᱮ JCB ᱛᱮ ᱤᱫᱤᱭᱟ, ᱰᱚᱢᱯᱷᱚᱨ 150 ᱴᱨᱤᱯ ᱫᱤᱱ ᱠᱷᱚᱡᱟᱜ ᱡᱟᱹᱥᱛᱤ ᱜᱮ, ᱠᱚᱢ ᱫᱚ ᱵᱟᱝ᱾ ᱟᱨ ᱜᱟᱹᱦᱤᱨ ᱦᱚᱸ ᱥᱚᱠᱛᱚ ᱜᱟᱹᱦᱤᱨᱚᱜ ᱠᱟᱱᱟ᱾ ᱚᱱᱟ ᱯᱷᱚᱲᱚ ᱨᱮ ᱦᱟᱲᱟᱢ ᱦᱚᱲ ᱠᱚᱦᱚᱸ ᱛᱩᱯᱩᱱ ᱠᱚᱦᱚᱸ ᱟᱹᱰᱤ ᱠᱚ ᱚᱥᱩᱵᱤᱫᱷᱟᱜ ᱠᱟᱱᱟ᱾ ᱟᱨ ᱥᱤᱛᱩᱝ ᱫᱤᱱ ᱨᱮ ᱰᱟᱹᱝᱨᱤ ᱢᱮᱨᱚᱢ ᱦᱚᱸ ᱫᱟᱜ ᱧᱩ ᱠᱚ ᱟᱬᱜᱚᱱ ᱠᱟᱱᱟ, ᱩᱱᱠᱩ ᱦᱚᱸᱠᱚ ᱦᱚᱸᱡᱟᱝᱚᱜ ᱠᱟᱱᱟ᱾ ᱟᱨ ᱱᱚᱣᱟ ᱥᱚᱲᱚᱠ ᱰᱚᱢᱯᱷᱚᱨ ᱛᱮ ᱟᱹᱰᱤ ᱡᱳᱨ ᱠᱷᱟᱨᱟᱯᱮᱜᱼᱟ᱾ ᱜᱤᱫᱽᱨᱟᱹ ᱠᱚ ᱥᱠᱩᱞ ᱴᱤᱭᱩᱥᱚᱱ ᱥᱮᱛᱟᱜ ᱠᱚ ᱪᱟᱞᱟᱜ ᱠᱟᱱᱟ, ᱴᱤᱭᱩᱥᱚᱱ ᱴᱷᱮᱱ ᱦᱚᱸ ᱥᱮᱴᱮᱨᱚᱜ ᱠᱚ ᱴᱟᱭᱤᱢ ᱵᱟᱠᱚ ᱦᱩᱭᱩᱜ ᱠᱟᱱᱟ᱾ ᱟᱨ ᱨᱩᱣᱟᱹᱲ ᱠᱟᱛᱮ ᱫᱩᱥᱨᱟᱹ ᱥᱠᱩᱞ ᱛᱮ ᱪᱟᱞᱟᱜ ᱦᱚᱸ ᱴᱟᱭᱤᱢ ᱵᱟᱠᱚ ᱦᱩᱭᱩᱜᱚᱜ ᱠᱟᱱᱟ᱾ ᱥᱟᱭᱠᱮᱞ ᱠᱚ ᱯᱩᱨᱟᱹ ᱱᱤᱛᱚᱜ ᱢᱟ ᱡᱟᱹᱯᱩᱫ ᱴᱟᱭᱤᱢ, ᱥᱟᱭᱠᱮᱞ ᱦᱚᱸ ᱞᱚᱥᱚᱫᱚᱜ ᱠᱟᱱ ᱛᱟᱠᱚᱣᱟ᱾ ᱥᱚᱨᱠᱟᱨ ᱯᱮ ᱞᱟᱹᱭ ᱟᱫᱮ ᱛᱟᱦᱮᱸᱫ? ᱦᱚᱸ, ᱥᱚᱨᱠᱟᱨ ᱞᱮ ᱞᱟᱹᱭ ᱠᱟᱫᱟ, ᱱᱚᱜᱼᱚᱭ 4 ᱥᱮᱨᱢᱟ ᱦᱩᱭᱮᱱᱟ, ᱞᱟᱹᱭ ᱠᱟᱫᱮᱭᱟᱞᱮ, ᱮᱱᱦᱚᱸ ᱜᱮ ᱵᱟᱭ ᱟᱸᱡᱚᱢᱮᱫ ᱛᱟᱞᱮᱭᱟ ᱟᱞᱮ᱾ ᱥᱚᱨᱠᱟᱨ ᱵᱟᱭ ᱟᱸᱡᱚᱢ ᱠᱷᱟᱱ? ᱵᱟᱭ ᱟᱸᱡᱚᱢ ᱠᱷᱟᱱ ᱥᱚᱨᱠᱟᱨ ᱧᱩᱛᱩᱢ ᱨᱮ ᱟᱞᱮ ᱫᱚ ᱱᱤᱛᱚᱜ ᱞᱮ ᱢᱟᱱᱮ ᱠᱮᱥ ᱟᱞᱮ᱾ ᱤᱧ ᱫᱚ ᱦᱩᱭᱩᱜ ᱠᱟᱱᱟ, ᱧᱩᱛᱩᱢ ᱛᱤᱧ ᱫᱚ ᱞᱚᱠᱠᱷᱚᱬ ᱢᱟᱨᱰᱤ᱾ ᱱᱚᱣᱟ ᱟᱵᱚ ᱱᱩᱲᱛᱟᱹ ᱠᱚᱥᱟ ᱨᱤᱱᱤᱡ ᱢᱟᱹᱡᱷᱤ ᱵᱟᱵᱟ ᱠᱟᱱ ᱛᱟᱵᱚᱱᱟ᱾ ᱪᱮᱫ ᱠᱚ ᱛᱮᱦᱮᱧ ᱜᱟᱞᱢᱟᱨᱟᱣ ᱦᱩᱭᱱᱟ? ᱜᱟᱞᱢᱟᱨᱟᱣ ᱫᱚ ᱦᱩᱭᱱᱟ ᱡᱮ ᱱᱚᱜᱼᱚᱭ ᱡᱮ ᱟᱵᱚ ᱱᱚᱣᱟ ᱡᱮ ᱵᱟᱹᱞᱤᱜᱷᱟᱴ ᱠᱚ ᱱᱤᱞᱟᱹᱢ ᱠᱟᱜ ᱫᱚᱠᱚ, ᱚᱱᱟ ᱫᱚ ᱵᱚᱡᱚᱨᱯᱩᱨ ᱵᱟᱹᱞᱤᱜᱷᱟᱴ ᱢᱮᱱᱛᱮ ᱠᱚ ᱢᱮᱛᱟᱜ ᱠᱟᱱᱟ ᱠᱚ, ᱠᱤᱱᱛᱩ ᱵᱟᱹᱞᱤ ᱫᱚ ᱨᱟᱠᱟᱵ ᱠᱟᱱᱟ ᱦᱩᱭᱩᱜ ᱠᱟᱱᱟ ᱱᱩᱲᱛᱟᱹ ᱠᱚᱥᱟ ᱠᱷᱚᱱᱟᱜ᱾ ᱡᱮ ᱚᱱᱟ ᱵᱟᱵᱟ ᱨᱮᱭᱟᱜ JCB ᱛᱮ ᱩᱱᱟᱹᱜ ᱰᱚᱢᱯᱷᱚᱨ ᱞᱟᱜᱟᱜ ᱠᱟᱱᱟ ᱡᱮ ᱢᱟᱱᱮ ᱦᱟᱨᱟᱦᱟᱨᱤ 150ᱴᱤ ᱰᱚᱢᱯᱷᱚᱨ ᱦᱩᱭᱩᱜ ᱠᱟᱱᱟ ᱫᱤᱱ ᱠᱚ ᱞᱟᱜᱟᱜ ᱠᱟᱱᱟ᱾ ᱵᱟᱹᱞᱤ ᱠᱚ ᱪᱟᱞᱟᱱᱮᱜᱼᱟ ᱠᱚ, ᱵᱮᱟᱭᱤᱱ ᱵᱷᱟᱵᱽ ᱨᱮ ᱱᱚᱣᱟ ᱠᱚ ᱵᱟᱹᱞᱤ ᱠᱚ ᱪᱟᱞᱟᱱᱮᱜᱼᱟ ᱠᱚ᱾ ᱚᱱᱟ ᱜᱟᱰᱟ ᱩᱱᱟᱹᱜ ᱠᱷᱟᱞᱚᱜ ᱠᱟᱱ ᱛᱟᱵᱚᱱᱟ ᱡᱮ ᱟᱭᱳ ᱛᱟᱠᱚ ᱵᱟᱵᱟ ᱛᱟᱠᱚ ᱚᱸᱰᱮ ᱴᱟᱺᱰᱤ ᱡᱚᱝ ᱪᱟᱞᱟᱜ, ᱟᱹᱨᱩᱵᱚᱜ ᱵᱟ ᱛᱩᱯᱩᱱᱚᱜ, ᱚᱱᱟ ᱦᱚᱸ ᱵᱟᱠᱚ ᱜᱟᱱᱚᱜ ᱠᱟᱱᱟ ᱠᱚ ᱵᱚᱛᱚᱨ ᱛᱮᱫᱚ᱾ ᱛᱚ ᱰᱟᱹᱝᱨᱤ ᱢᱮᱨᱚᱢ ᱦᱚᱸ ᱦᱟᱱᱟ ᱯᱟᱦᱴᱟ ᱯᱟᱨᱚᱢ ᱞᱟᱹᱜᱤᱫ ᱛᱮ ᱟᱹᱰᱤ ᱠᱚᱥᱴᱚ ᱠᱟᱱ ᱜᱮᱭᱟ᱾ ᱢᱤᱦᱩ ᱠᱚᱫᱚ ᱛᱤᱱᱟᱹᱜ ᱠᱚ ᱟᱹᱛᱩ ᱟᱠᱟᱱ ᱛᱟᱵᱚᱱ ᱜᱮᱭᱟ ᱠᱚ᱾ ᱟᱨ ᱚᱱᱟ ᱵᱟᱠᱷᱨᱟ ᱛᱮ ᱡᱮ ᱟᱵᱚ ᱡᱮ ᱰᱚᱢᱯᱷᱚᱨ ᱪᱟᱹᱞᱩᱜ ᱠᱟᱱᱟ, ᱱᱚᱣᱟ ᱡᱮ ᱟᱵᱚ ᱱᱚᱣᱟ ᱯᱚᱧᱪᱟᱭᱮᱛ ᱨᱟᱥᱛᱟ ᱠᱟᱱᱟ, ᱯᱚᱧᱪᱟᱭᱮᱛ ᱨᱟᱥᱛᱟ ᱨᱮ ᱪᱟᱨ ᱪᱚᱠᱤᱭᱟᱹ, ᱪᱷᱚ ᱪᱚᱠᱤᱭᱟᱹ, 10 ᱪᱚᱠᱤᱭᱟᱹ, 12 ᱪᱚᱠᱤᱭᱟᱹ ᱯᱚᱨᱡᱚᱱᱛᱚ ᱦᱩᱭᱩᱜ ᱠᱟᱱᱟ ᱰᱚᱢᱯᱷᱚᱨ ᱪᱟᱹᱞᱩᱜ ᱠᱟᱱᱟ᱾ ᱟᱨ ᱪᱟᱹᱞᱩᱜ ᱠᱟᱱ ᱵᱚᱦᱚᱲ ᱨᱮ ᱚᱱᱟ ᱟᱵᱚ ᱦᱚᱨ ᱮᱢᱛᱤᱠᱟ ᱞᱚᱥᱚᱫ ᱟᱠᱟᱱᱟ ᱡᱮ ᱜᱤᱫᱽᱨᱟᱹ ᱴᱤᱭᱩᱥᱚᱱ ᱪᱟᱞᱟᱜ ᱦᱚᱸᱠᱚ ᱠᱚᱥᱴᱚᱜ ᱠᱟᱱᱟ, ᱠᱟᱹᱴᱤᱡ ᱜᱤᱫᱽᱨᱟᱹ ᱚᱝᱜᱚᱱᱵᱟᱲᱤ ᱪᱟᱞᱟᱜ ᱦᱚᱸᱠᱚ ᱠᱚᱥᱴᱚᱜ ᱠᱟᱱᱟ ᱠᱚ, ᱥᱠᱩᱞ ᱴᱷᱤᱠ ᱴᱟᱭᱤᱢ ᱨᱮ ᱵᱟᱠᱚ ᱥᱮᱴᱮᱨᱚᱜ ᱠᱟᱱᱛᱮ ᱢᱟᱥᱴᱚᱨ ᱠᱚᱠᱚ ᱨᱚᱦᱮᱫᱮᱫ ᱠᱚᱣᱟ ᱠᱚ᱾ ᱜᱤᱫᱽᱨᱟᱹ ᱠᱚ ᱢᱮᱱᱟᱜ ᱠᱚ ᱪᱮᱫ, ᱨᱟᱥᱛᱟ ᱛᱚ ᱠᱷᱟᱨᱟᱯ ᱚᱪᱷᱤ, ᱟᱢᱮ ᱟᱥᱤᱵᱟ ᱠᱮᱢᱤᱛᱤ? ᱚᱱᱠᱟ ᱛᱮᱦᱚᱸ ᱚᱸᱰᱮ ᱠᱚᱢᱯᱞᱮᱱ ᱦᱩᱭᱩᱜ ᱠᱟᱱᱟ᱾ ᱟᱨ ᱜᱤᱫᱽᱨᱟᱹ ᱦᱚᱸ ᱚᱝᱜᱚᱱᱵᱟᱲᱤ ᱛᱮᱞᱮ ᱫᱟᱞ ᱛᱚᱞ ᱠᱟᱛᱮ ᱞᱮ ᱵᱷᱮᱡᱟᱭᱮᱫ ᱠᱚᱣᱟ, ᱩᱱᱠᱩ ᱦᱚᱸ ᱪᱮᱛᱟᱱ ᱠᱚ ᱪᱟᱞᱟᱜ ᱟᱠᱚ, ᱚᱱᱟ ᱡᱟᱹᱯᱩᱫ ᱯᱟᱜᱚ ᱨᱮᱫᱚ ᱚᱱᱟ ᱞᱚᱥᱚᱫ ᱨᱮᱫᱚ ᱠᱚ ᱪᱟᱞᱟᱜ ᱟᱠᱚ᱾ ᱦᱮᱸᱞᱮ᱾ ᱪᱮᱫ ᱟᱫᱚ ᱚᱱᱟ ᱞᱟᱹᱜᱤᱫ ᱛᱮ ᱟᱞᱮ ᱮᱛᱮ ᱞᱮ ᱟᱹᱲᱤᱥ ᱟᱠᱟᱱᱟ ᱡᱮ ᱡᱟᱦᱟᱸ ᱱᱚᱰᱮ ᱛᱮᱦᱮᱧ ᱞᱮ ᱫᱩᱲᱩᱵ ᱞᱮᱱᱟ ᱞᱮ, ᱜᱟᱞᱢᱟᱨᱟᱣ ᱫᱩᱲᱩᱵ ᱞᱮᱱᱟ, ᱟᱭᱳ ᱛᱟᱠᱚ ᱠᱚ, ᱵᱟᱵᱟ ᱛᱟᱠᱚ ᱠᱚ, ᱟᱰᱮ ᱴᱚᱞᱟ ᱨᱤᱱ ᱢᱟᱹᱡᱷᱤ ᱵᱟᱵᱟ ᱠᱚᱞᱮ ᱦᱚᱦᱚᱣᱟᱫ ᱠᱚᱣᱟ ᱞᱮ, ᱜᱟᱞᱢᱟᱨᱟᱣ ᱠᱮᱜᱼᱟ ᱞᱮ, ᱜᱟᱞᱢᱟᱨᱟᱣ ᱠᱟᱛᱮ ᱱᱚᱣᱟ ᱞᱮ ᱴᱷᱟᱹᱣᱠᱟᱹ ᱠᱮᱜᱼᱟ ᱞᱮ, ᱟᱞᱮ ᱫᱚ ᱥᱚᱨᱠᱟᱨ ᱫᱚᱞᱮ ᱠᱮᱥ ᱟᱭᱟ ᱞᱮ ᱱᱤᱛᱚᱜ ᱫᱚ᱾ ᱥᱚᱨᱠᱟᱨ ᱵᱤᱱ ᱠᱮᱥ? ᱥᱚᱨᱠᱟᱨ ᱞᱮ ᱠᱮᱥ ᱟᱭᱟ, ᱥᱚᱨᱠᱟᱨ ᱠᱟᱛᱷᱟ ᱢᱟ ᱵᱟᱭ ᱟᱸᱡᱚᱢᱮᱫ ᱫᱚᱭ᱾ ᱚᱱᱟ ᱪᱮᱫ ᱦᱟᱺᱰᱤ ᱧᱩ ᱥᱟᱱᱛᱟᱲ ᱢᱮᱱᱛᱮ ᱵᱷᱟᱹᱵᱤ ᱠᱮᱫ ᱞᱮᱭᱟ ᱥᱮ ᱪᱮᱫ? ᱠᱟᱛᱷᱟ ᱜᱮ ᱵᱟᱭ ᱟᱸᱡᱚᱢᱮᱫ ᱫᱚ, ᱠᱮᱥ ᱟᱭᱟ ᱵᱚᱱ, ᱛᱟᱯᱚᱨᱮ ᱡᱟᱦᱟᱸ ᱦᱩᱭᱩᱜᱼᱟ, ᱦᱩᱭᱩᱜᱼᱟ᱾